ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱛᱮᱦᱮᱧᱟᱜ ᱡᱚᱢ ᱠᱚ ᱪᱮᱫ ᱞᱮᱠᱟ ᱦᱩᱭᱱᱟ? ᱱᱟᱯᱟᱭ ᱜᱮ ᱦᱩᱭᱱᱟ᱾ ᱱᱟᱯᱟᱭ᱾ ᱧᱮᱞ ᱞᱮᱫᱟᱢ ᱞᱟᱜᱟ ᱯᱷᱳᱴᱳ ᱧᱚᱜ ᱠᱟᱱᱟ ᱥᱮ? ᱩᱥᱟᱹᱨᱟ ᱧᱚᱜ ᱢᱮ ᱦᱳᱭ᱾ ᱱᱚᱰᱮ ᱦᱮᱡ ᱠᱟᱛᱮ ᱱᱟᱦᱟᱜ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱡᱟᱦᱳ, 2025 ᱨᱮᱱᱟᱜ ᱯᱷᱟᱥᱴ ᱴᱟᱭᱤᱢ ᱱᱟᱦᱟᱜ ᱱᱚᱣᱟ ᱡᱟᱦᱟᱸ ᱪᱮ ᱥᱤᱨᱯᱟᱹ ᱥᱳᱲᱮ ᱡᱚᱢ ᱫᱚ ᱱᱟᱦᱟᱜ ᱵᱚᱱ ᱟᱴᱮᱱᱰᱮᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱛᱮᱦᱮᱧ ᱟᱵᱚ ᱛᱟᱞᱟᱨᱮ ᱟᱨ ᱢᱤᱫ ᱱᱟᱯᱟᱭ ᱵᱞᱚᱜ ᱟᱹᱜᱩ ᱠᱟᱛᱮ ᱞᱤᱧ ᱦᱤᱡᱩᱜ ᱠᱟᱱᱟ, ᱡᱟᱦᱟᱸ ᱪᱮ ᱥᱤᱨᱯᱟᱹ ᱥᱳᱲᱮ ᱡᱚᱢ ᱦᱟᱸᱜ ᱥᱮᱱ ᱦᱩᱭᱩᱜ ᱠᱟᱱᱟ᱾ ᱛᱚ ᱱᱚᱣᱟ ᱫᱚ ᱦᱟᱸᱜ ᱟᱵᱚ ᱵᱷᱚᱸᱡᱽ ᱫᱤᱥᱚᱢ ᱨᱮᱭᱟᱜ ᱜᱮ ᱦᱟᱸᱜ ᱢᱮᱱᱫᱚ ᱵᱤᱥᱩᱭ ᱵᱞᱚᱠ ᱨᱮ ᱯᱟᱲᱟᱜ ᱠᱟᱱᱟ ᱢᱚᱭᱩᱨᱵᱮᱸᱠᱟ ᱟᱹᱛᱩ, ᱚᱸᱰᱮ ᱜᱮ ᱥᱤᱨᱯᱟᱹ ᱥᱳᱲᱮ ᱡᱚᱢ ᱥᱮᱱ ᱦᱩᱭᱩᱜ ᱠᱟᱱᱟ᱾ ᱛᱚ ᱱᱮᱦᱚᱨ ᱛᱟᱦᱮᱱ ᱠᱟᱱᱟ ᱵᱷᱤᱰᱤᱭᱳ ᱛᱟᱵᱚ ᱮᱦᱚᱵ ᱠᱷᱚᱱ ᱢᱩᱪᱟᱹᱫ ᱧᱮᱞ ᱢᱟ ᱦᱟᱸᱜ, ᱟᱨ ᱡᱩᱫᱤ ᱱᱚᱣᱟ ᱪᱮᱱᱮᱞ ᱱᱟᱣᱟ ᱜᱮᱭᱟᱵᱚᱱ ᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱚ ᱢᱟᱲᱟᱝ ᱥᱮᱱ ᱦᱟᱸᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱮᱫᱼᱟ᱾ ᱛᱚᱵᱮ ᱦᱟᱸᱜ ᱱᱚᱣᱟ ᱪᱮᱱᱮᱞ ᱛᱟᱵᱚ ᱚᱱᱠᱟ ᱰᱮᱞᱤ ᱵᱞᱚᱜᱥ ᱵᱟᱝ ᱦᱤᱡᱩᱜ ᱠᱟᱱᱟ, ᱟᱞᱚᱵᱚᱱ ᱟᱹᱲᱤᱥᱚᱜ ᱢᱟ, ᱪᱮᱫᱟᱜ ᱥᱮ ᱠᱟᱹᱢᱤ ᱠᱚ ᱛᱟᱦᱮᱸ ᱤᱫᱤᱜ ᱠᱟᱱᱛᱮ ᱵᱷᱤᱰᱤᱭᱳ ᱵᱮᱱᱟᱣ ᱠᱚ ᱵᱟᱝ ᱥᱚᱢᱚᱭᱚᱜ ᱠᱟᱱᱟ᱾ ᱛᱚ ᱱᱮᱦᱚᱨ ᱛᱟᱦᱮᱱ ᱠᱟᱱᱟ ᱛᱟᱵᱚ ᱱᱚᱣᱟ ᱪᱮᱱᱮᱞ ᱡᱚᱲᱟᱣ ᱛᱟᱦᱮᱱ ᱢᱟ᱾ ᱛᱚᱵᱮ ᱦᱟᱸᱜ ᱱᱚᱜᱼᱚ ᱱᱚᱝᱠᱟ ᱜᱚᱰᱟ ᱥᱮᱫ ᱦᱟᱸᱜ ᱞᱮ ᱚᱰᱚᱠ ᱩᱛᱟᱹᱨ ᱜᱚᱫ ᱟᱠᱟᱱᱟ᱾ ᱛᱤᱱᱟᱹᱜ ᱛᱟᱞᱮ ᱴᱤᱢ ᱢᱮᱱᱟᱜ ᱠᱚᱣᱟ᱾ ᱛᱚ ᱱᱚᱜᱼᱚ ᱱᱚᱝᱠᱟ ᱠᱚ ᱛᱟᱲᱟᱢ ᱟᱠᱟᱫ ᱵᱟᱹᱫᱽ ᱦᱚᱨ ᱛᱮ ᱥᱮᱱ ᱦᱩᱭᱩᱜ ᱠᱟᱱᱟ᱾ ᱛᱚ ᱟᱹᱛᱩ ᱫᱚ ᱦᱟᱱᱛᱮ ᱨᱮᱞᱮ ᱵᱟᱹᱜᱤᱭᱟᱫ ᱟᱨ ᱯᱨᱟᱭᱤᱡᱽ ᱫᱚ ᱦᱟᱸᱜ ᱠᱚ ᱡᱚᱢ ᱦᱚᱪᱚᱭᱮᱫ ᱠᱚᱣᱟ ᱵᱟᱹᱫᱽ ᱛᱟᱞᱟ ᱨᱮ ᱦᱟᱸᱜ᱾ ᱚᱱᱟ ᱨᱮ ᱡᱟᱦᱟᱸ ᱵᱟᱹᱫᱽ ᱧᱮᱞᱚᱜ ᱠᱟᱱᱟ ᱚᱸᱰᱮ ᱦᱟᱸᱜ ᱞᱮ ᱥᱮᱱᱚᱜ ᱠᱟᱱᱟ᱾ ᱛᱚ ᱱᱩᱠᱤᱱ ᱦᱟᱸᱜ ᱞᱮ ᱚᱰᱚᱠ ᱠᱟᱱᱟ᱾ ᱛᱚ ᱢᱟᱥᱮ ᱪᱮᱫ ᱯᱮ ᱢᱮᱱ ᱧᱚᱜᱟ ᱛᱟᱵᱚ? ᱟᱨ ᱪᱮᱫ ᱵᱚ ᱢᱮᱱᱟ? ᱨᱟᱹᱥᱠᱟᱹ ᱜᱮ᱾ ᱨᱟᱹᱥᱠᱟᱹ ᱜᱮ ᱵᱩᱡᱷᱟᱹᱜ ᱠᱟᱱᱟ ᱪᱮ ᱪᱮᱫ ᱞᱮᱠᱟ ᱵᱩᱡᱷᱟᱹᱜ ᱠᱟᱱᱟ? ᱨᱟᱹᱥᱠᱟᱹ ᱜᱮ ᱵᱩᱡᱷᱟᱹᱜ ᱠᱟᱱᱟ᱾ ᱛᱚᱵᱮ ᱜᱚᱰᱟ ᱵᱚ ᱥᱮᱴᱮᱨ ᱞᱮᱱᱜᱮ, ᱛᱤᱱᱟᱹᱜ ᱫᱤᱥᱚᱢ ᱦᱚᱲ ᱠᱚ ᱦᱟᱸᱜ ᱠᱚ ᱡᱟᱣᱨᱟᱜ ᱠᱟᱱᱟ, ᱥᱟᱱᱟᱢᱟᱜ ᱛᱚᱵᱮᱧ ᱫᱮᱠᱷᱟᱣ ᱟᱵᱚᱱᱟ᱾ ᱛᱚᱵᱮ ᱪᱚᱞᱚ ᱵᱚᱱ ᱜᱚᱰᱟ ᱵᱚ ᱥᱮᱴᱮᱨ ᱞᱮᱱ ᱜᱮ ᱦᱟᱸᱜ᱾ ᱛᱚᱵᱮ ᱦᱟᱸᱜ ᱱᱤᱛᱚᱜ ᱡᱚᱢ ᱴᱟᱺᱰᱤ ᱩᱛᱟᱹᱨ ᱛᱮ ᱥᱮᱴᱮᱨ ᱦᱩᱭ ᱜᱚᱫ ᱟᱠᱟᱱᱟ᱾ ᱛᱚ ᱪᱮᱫ ᱞᱮᱠᱟ ᱠᱚ ᱡᱚᱢ ᱦᱚᱪᱚᱭᱮᱫ ᱵᱚᱱᱟ, ᱱᱚᱣᱟ ᱵᱷᱤᱰᱤᱭᱳ ᱨᱮ ᱛᱟᱵᱚ ᱡᱚᱲᱟᱣ ᱛᱟᱦᱮᱱ ᱢᱟ᱾ ᱱᱚᱣᱟ ᱢᱚᱭᱩᱨᱵᱷᱚᱸᱡᱽ ᱠᱚᱲᱟ ᱦᱟᱸᱜ ᱪᱮᱫ ᱞᱮᱠᱟ ᱠᱚ ᱡᱚᱢ ᱦᱚᱪᱚᱭᱮᱫᱼᱟ, ᱚᱱᱟ ᱥᱟᱱᱟᱢ ᱤᱧ ᱫᱮᱠᱷᱟᱣ ᱵᱚᱱᱟ᱾ ᱛᱚ ᱥᱟᱶ ᱨᱮ ᱦᱟᱸᱜ ᱢᱮᱱᱟᱜᱼᱟ ᱫᱮᱵᱽᱨᱟᱡᱽ ᱫᱟᱫᱟ᱾ ᱡᱚᱦᱟᱨ ᱜᱮ, ᱡᱚᱦᱟᱨ ᱜᱮ, ᱥᱮᱴᱮᱨ ᱦᱩᱭ ᱟᱠᱟᱱᱟ᱾ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ ᱱᱟᱦᱟᱜ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱡᱟᱦᱳ 2025 ᱨᱮᱱᱟᱜ ᱯᱷᱟᱥᱴ ᱴᱟᱭᱤᱢ ᱱᱟᱦᱟᱜ ᱱᱚᱣᱟ ᱡᱟᱦᱟᱸ ᱪᱮ ᱥᱤᱨᱯᱟᱹ ᱥᱳᱲᱮ ᱡᱚᱢ ᱫᱚ ᱱᱟᱦᱟᱜ ᱵᱚᱱ ᱟᱴᱮᱱᱰᱮᱜᱼᱟ᱾ ᱛᱚ ᱟᱥᱟᱭᱮᱫ ᱱᱟᱦᱟᱜ ᱱᱚᱰᱮ ᱨᱮᱱ ᱠᱞᱟᱵᱽ ᱠᱚᱲᱟ ᱠᱚ ᱵᱮᱥ ᱜᱮᱠᱚ ᱟᱭᱳᱡᱚᱱ ᱠᱟᱜᱼᱟ, ᱡᱟᱦᱟᱸ ᱪᱮ ᱥᱤᱨᱯᱟᱹ ᱥᱳᱲᱮ ᱡᱚᱢ ᱫᱚ ᱱᱟᱦᱟᱜ᱾ ᱛᱚ ᱟᱹᱞᱤᱧ ᱦᱚᱸ ᱱᱚᱣᱟ ᱫᱚ 2025 ᱫᱚ ᱯᱷᱟᱥᱴ ᱴᱟᱭᱤᱢ ᱜᱮ ᱦᱟᱸᱜ ᱞᱤᱧ ᱮᱴᱮᱱᱰᱮᱜᱼᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱧᱮᱞᱟᱵᱚᱱ ᱦᱟᱸᱜ ᱢᱟᱲᱟᱝ ᱥᱮᱫ ᱟᱨᱚ ᱛᱤᱱᱟᱹᱜ ᱨᱟᱹᱥᱠᱟᱹ ᱦᱟᱸᱜ ᱵᱩᱡᱷᱟᱹᱜ ᱠᱟᱱᱟ᱾ ᱡᱚᱲᱟᱣ ᱛᱟᱦᱮᱱ ᱢᱟ ᱵᱷᱤᱰᱤᱭᱳ ᱨᱮ᱾ ᱵᱟᱲᱟ ᱦᱩᱭ ᱜᱚᱫ ᱟᱠᱟᱱᱟ ᱱᱟᱦᱟᱜ ᱡᱟᱦᱟᱸ ᱜᱚᱰᱟ ᱨᱮᱫᱚ᱾ ᱟᱫᱚ ᱱᱤᱛᱚᱜ ᱱᱚᱰᱮ ᱥᱟᱹᱜᱟᱹᱭ ᱛᱮᱫᱚ ᱱᱟᱦᱟᱜ ᱯᱮᱲᱟ ᱠᱟᱱ ᱜᱮᱭᱟ, ᱟᱫᱚ ᱵᱚᱱ ᱠᱩᱞᱤ ᱧᱚᱜ ᱜᱮᱭᱟ ᱪᱮᱫ ᱞᱮᱠᱟᱭ ᱡᱚᱢ ᱟᱠᱟᱫ ᱱᱟᱦᱟᱜ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱛᱮᱦᱮᱧᱟᱜ ᱡᱚᱢ ᱠᱚ ᱪᱮᱫ ᱞᱮᱠᱟ ᱦᱩᱭᱱᱟ? ᱱᱟᱯᱟᱭ ᱜᱮ ᱦᱩᱭᱱᱟ᱾ ᱱᱟᱯᱟᱭ ᱜᱮ ᱦᱩᱭᱱᱟ ᱛᱚ? ᱦᱳᱭ᱾ ᱟᱪᱪᱷᱟ, ᱠᱟᱹᱴᱤᱡ ᱟᱢᱟᱜ ᱩᱯᱨᱩᱢ ᱠᱟᱹᱴᱤᱡ ᱞᱟᱹᱭ ᱧᱚᱜ ᱢᱮ ᱢᱟᱲᱟᱝ ᱨᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱟᱨᱢᱤ ᱢᱩᱨᱢᱩ, ᱟᱹᱛᱩ ᱛᱟᱞᱮ ᱜᱷᱩᱴᱩ᱾ ᱟᱹᱛᱩ ᱛᱟᱞᱮ ᱜᱷᱩᱴᱩ? ᱦᱳᱭ᱾ ᱱᱚᱣᱟ ᱥᱩᱨ ᱜᱮᱭᱟ ᱯᱟᱞᱮᱫ? ᱦᱳᱭ, ᱥᱩᱨ ᱜᱮᱭᱟ᱾ ᱥᱩᱨ ᱜᱮᱭᱟ? ᱦᱳᱭ᱾ ᱟᱫᱚ ᱱᱚᱰᱮ ᱫᱚ ᱟᱯᱮ ᱥᱟᱶᱛᱮ ᱯᱮ ᱡᱚᱢᱮᱫ ᱠᱚᱣᱟ ᱥᱮ ᱱᱚᱰᱮ ᱫᱚ ᱯᱮᱲᱟ ᱱᱚᱰᱮ ᱫᱚ? ᱯᱮᱲᱟ ᱠᱚ ᱟᱨ ᱡᱚᱛᱚ ᱦᱚᱲ ᱜᱮ᱾ ᱵᱟᱝ ᱜᱮ, ᱢᱟᱱᱮ ᱟᱯᱮ ᱚᱱᱟ, ᱡᱮᱢᱚᱱ ᱞᱟᱹᱭ ᱛᱟᱢ ᱥᱩᱨ ᱥᱩᱨ ᱜᱮᱭᱟ ᱟᱹᱛᱩ ᱫᱚ, ᱟᱫᱚ ᱟᱯᱮ ᱦᱚᱸᱯᱮ ᱢᱮᱥᱟ ᱟᱠᱟᱱᱟ ᱱᱚᱰᱮ ᱜᱮ? ᱪᱮᱫ ᱯᱮᱲᱟ ᱯᱮ ᱦᱮᱡ ᱟᱠᱟᱱᱟ? ᱦᱳᱭ, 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 ᱯᱮᱲᱟ ᱠᱚ ᱦᱮᱡ ᱟᱠᱟᱱᱟ᱾ ᱟᱫᱚ ᱥᱟᱹᱜᱟᱹᱭ ᱛᱮᱫᱚ ᱪᱮᱫ ᱞᱮᱠᱟ? ᱥᱟᱹᱜᱟᱹᱭ ᱫᱚ ᱢᱟᱢᱚ ᱚᱲᱟᱜ ᱦᱮᱡ ᱟᱠᱟᱱᱟᱞᱮ᱾ ᱢᱟᱢᱚ ᱚᱲᱟᱜ? ᱦᱳᱭ᱾ ᱦᱳᱭ᱾ ᱟᱹᱰᱤ ᱱᱟᱯᱟᱭ ᱠᱟᱛᱷᱟ ᱜᱮ᱾ ᱟᱫᱚ ᱢᱟᱢᱚ ᱛᱟᱠᱚ ᱪᱮᱫ ᱞᱮᱠᱟ ᱯᱨᱟᱭᱤᱡᱽ ᱡᱚᱢ ᱪᱮᱫ ᱞᱮᱠᱟ ᱠᱚ? ᱦᱚᱸ, ᱯᱩᱨᱟᱹ ᱵᱮᱥ ᱜᱮ ᱦᱩᱭᱱᱟ᱾ ᱱᱟᱯᱟᱭ ᱜᱮ ᱡᱚᱢ ᱦᱚᱪᱚ ᱡᱚᱢ ᱠᱮᱫ ᱞᱮᱭᱟ ᱠᱚ᱾ ᱠᱚᱸᱰᱷᱟ᱾ ᱥᱚᱨᱦᱟᱭ ᱯᱮ ᱡᱚᱢ ᱠᱮᱜᱼᱟ? ᱦᱳᱭ᱾ ᱮᱠᱷᱮᱱ ᱡᱤᱞ ᱡᱤᱞ ᱪᱮ ᱡᱟᱝ ᱡᱟᱝ ᱠᱚ ᱡᱚᱢ? ᱵᱟᱝᱟ, ᱡᱤᱞ ᱠᱚ, ᱡᱟᱝ ᱠᱚ, ᱨᱟᱥᱮ ᱠᱚ᱾ ᱨᱟᱥᱮ ᱠᱚ, ᱡᱤᱞ ᱠᱚ᱾ ᱟᱫᱚ ᱪᱮᱫ ᱯᱨᱟᱭᱤᱡᱽ ᱱᱟᱦᱟᱜ ᱵᱚᱱ ᱡᱚᱢ ᱠᱮᱜᱼᱟ ᱱᱚᱣᱟ ᱫᱚ? ᱱᱚᱣᱟ ᱩᱱᱟᱹᱜ ᱢᱟ ᱵᱟᱹᱞᱤᱧ ᱪᱮᱫ ᱟᱠᱟᱫ ᱟᱹᱞᱤᱧ ᱦᱚᱸ᱾ ᱦᱳᱭ, ᱦᱳᱭ᱾ ᱯᱨᱟᱭᱤᱡᱽ ᱞᱟᱜᱼᱟ? ᱟᱹᱞᱤᱧ ᱢᱟ ᱵᱟᱹᱞᱤᱧ ᱵᱟᱲᱟᱭ ᱟᱠᱟᱫᱼᱟ, ᱤᱧ ᱫᱚ ᱱᱮᱛᱟᱨ ᱢᱟ ᱯᱷᱩᱴᱵᱚᱞ ᱠᱚᱛᱮ ᱦᱚᱸ ᱵᱚᱭᱞᱟᱨ ᱠᱚ ᱦᱳᱭ, ᱦᱳᱭ, ᱯᱷᱩᱴᱵᱚᱞ ᱟᱹᱜᱩᱭᱮᱫ ᱠᱚᱜᱮᱭᱟ᱾ ᱟᱫᱚ ᱯᱟᱪᱮ ᱵᱚᱭᱞᱟᱨ ᱮᱱᱮᱡ ᱠᱚ, ᱯᱷᱩᱴᱵᱚᱞ ᱠᱚ, ᱚᱱᱠᱟ ᱢᱮᱥᱟ ᱠᱟᱛᱮ ᱩᱱᱟᱹᱜ ᱵᱟᱹᱞᱤᱧ ᱪᱮᱫ ᱟᱠᱟᱫ ᱟᱹᱞᱤᱧ ᱢᱟ ᱟᱨ᱾ ᱟᱪᱪᱷᱟ, ᱴᱷᱤᱠ ᱜᱮᱭᱟ, ᱛᱚᱵᱮ ᱟᱹᱰᱤ ᱱᱟᱯᱟᱭ ᱠᱟᱛᱷᱟ ᱜᱮ᱾ ᱟᱫᱚ ᱱᱚᱰᱮ ᱢᱟᱢᱚ ᱛᱮᱠᱚ ᱛᱮᱦᱮᱧ ᱧᱤᱫᱟᱹ ᱟᱸᱜᱟ ᱵᱟᱠᱷᱨᱟ ᱪᱮᱫ ᱠᱚᱠᱚ ᱫᱚᱦᱚ ᱟᱠᱟᱫᱼᱟ? ᱟᱨ ᱰᱨᱟᱢᱟ ᱯᱨᱳᱜᱨᱟᱢ ᱦᱮᱱᱟᱜ ᱟᱠᱟᱫ, ᱟᱨ ᱥᱤᱝᱨᱟᱹᱭ ᱠᱚ ᱟᱹᱜᱩ ᱟᱠᱟᱫ ᱠᱚᱣᱟ ᱠᱚ, ᱥᱤᱝᱨᱟᱹᱭ ᱟᱨ ᱠᱚᱦᱚᱸ? ᱦᱳᱭ᱾ ᱥᱤᱝᱨᱟᱹᱭ ᱫᱚ ᱚᱠᱟ ᱨᱮᱱ ᱦᱟᱸᱜ? ᱵᱟᱹᱞᱤᱧ ᱪᱮᱫ ᱟᱠᱟᱫ, ᱚᱱᱟ ᱢᱟ ᱯᱟᱴᱯᱩᱨ ᱥᱮᱫ ᱨᱮᱱ ᱜᱮ ᱯᱟᱞᱮ ᱦᱤᱡᱩᱜᱼᱟ᱾ ᱯᱟᱴᱯᱩᱨ ᱨᱮᱱ? ᱦᱳᱭ᱾ ᱟᱫᱚ ᱛᱮᱦᱮᱧ ᱨᱮᱜᱮ ᱢᱩᱪᱟᱹᱫᱚᱜᱼᱟ ᱪᱮ ᱜᱟᱯᱟ ᱟᱨᱦᱚᱸ ᱛᱮᱦᱮᱧ ᱧᱤᱫᱟᱹ ᱨᱮᱜᱮ ᱱᱟᱦᱟᱜ ᱦᱩᱭᱩᱜᱼᱟ, ᱟᱨ ᱜᱟᱯᱟ ᱱᱟᱦᱟᱜ ᱰᱷᱟᱹᱵᱩᱞ ᱦᱩᱭᱩᱜᱼᱟ ᱱᱟᱦᱟᱜ᱾ ᱜᱟᱯᱟ ᱫᱚ ᱰᱷᱟᱹᱵᱩᱞ? ᱦᱳᱭ᱾ ᱱᱚᱰᱮ ᱱᱚᱣᱟ ᱚᱠᱟᱨᱮ ᱦᱩᱭᱩᱜᱼᱟ? ᱱᱚᱰᱮ ᱦᱩᱭᱩᱜᱼᱟ, ᱱᱚᱰᱮ ᱜᱮ, ᱱᱚᱰᱮ ᱜᱮ ᱦᱩᱭᱩᱜᱼᱟ᱾ ᱟᱫᱚ ᱯᱨᱟᱭᱤᱡᱽ ᱠᱚᱠᱚ ᱫᱚᱦᱚ ᱟᱠᱟᱫ? ᱦᱳᱭ, ᱫᱚᱦᱚ ᱟᱠᱟᱫ ᱠᱚ ᱱᱟᱦᱟᱜ᱾ ᱪᱮᱫ ᱠᱚ ᱯᱨᱟᱭᱤᱡᱽ? ᱪᱮᱫ ᱪᱚᱠᱚ ᱫᱚᱦᱚ ᱟᱠᱟᱫ, ᱩᱱᱟᱹᱜ ᱵᱟᱹᱞᱤᱧ ᱪᱮᱫ ᱟᱠᱟᱫ ᱟᱹᱞᱤᱧ ᱱᱟᱦᱟᱜ᱾ ᱵᱟᱹᱵᱤᱱ ᱵᱟᱲᱟᱭ ᱜᱚᱫ ᱟᱠᱟᱫ? ᱵᱟᱹᱞᱤᱧ ᱵᱟᱲᱟᱭ ᱜᱚᱫ ᱟᱠᱟᱫ᱾ ᱦᱳᱭ, ᱜᱟᱯᱟ ᱜᱮᱵᱚᱱ ᱧᱮᱞᱟ ᱡᱚᱛᱚ ᱦᱚᱲ ᱛᱮᱜᱮ ᱦᱟᱸᱜ ᱯᱨᱟᱭᱤᱡᱽ ᱠᱚᱫᱚ᱾ ᱟᱨ ᱡᱩᱫᱤ ᱟᱫᱚ ᱯᱨᱟᱭᱤᱡᱽ ᱠᱚᱠᱚ ᱫᱚᱦᱚ ᱟᱠᱟᱫ ᱠᱷᱟᱱ ᱫᱚ ᱮᱱᱮᱡ ᱪᱤᱱ ᱵᱟᱝᱟ? ᱦᱚᱸ, ᱮᱱᱮᱡ ᱜᱮᱭᱟᱞᱮ᱾ ᱦᱤᱡᱩᱜ ᱟᱞᱮ ᱟᱨ᱾ ᱥᱟᱹᱨᱤ ᱛᱮᱜᱮ? ᱥᱟᱹᱨᱤ ᱛᱮᱜᱮ᱾ ᱟᱪᱪᱷᱟ, ᱟᱫᱚ ᱚᱱᱠᱟ ᱫᱚ ᱪᱮᱫ ᱯᱨᱟᱭᱤᱡᱽ ᱚᱱᱟ ᱫᱚ ᱦᱟᱸᱜ ᱵᱟᱹᱵᱤᱱ ᱵᱟᱲᱟᱭ ᱜᱚᱫ ᱟᱠᱟᱫ? ᱵᱟᱹᱞᱤᱧ ᱵᱟᱲᱟᱭ ᱟᱠᱟᱫ ᱟᱹᱞᱤᱧ ᱩᱱᱟᱹᱜ ᱫᱚ ᱟᱨ᱾ ᱴᱷᱤᱠ ᱜᱮᱭᱟ, ᱛᱚᱵᱮ ᱢᱟ ᱟᱞᱮ ᱯᱟᱦᱴᱟ ᱥᱮᱫ ᱠᱷᱚᱱ ᱟᱨ ᱥᱟᱱᱟᱢ ᱫᱚᱨᱥᱚᱠ ᱠᱚ ᱯᱟᱦᱴᱟ ᱥᱮᱫ ᱠᱷᱚᱱ ᱟᱨ ᱡᱮᱢᱚᱱ ᱟᱯᱮ ᱢᱟ ᱛᱟᱞᱮ ᱜᱷᱩᱴᱩ ᱛᱚ, ᱟᱯᱮ ᱟᱹᱛᱩ ᱨᱮ ᱥᱯᱳᱨᱴ ᱦᱩᱭᱩᱜᱼᱟ ᱵᱟᱝ? ᱦᱳᱭ, ᱦᱳᱭ, ᱟᱞᱮ ᱥᱯᱳᱨᱴ ᱦᱩᱭᱩᱜᱼᱟ᱾ 22-23 ᱦᱩᱭᱩᱜᱼᱟ᱾ 22-23? 22-23 ᱦᱩᱭᱩᱜᱼᱟ᱾ ᱚᱠᱟ ᱢᱟᱨᱪ ᱪᱮ? ᱢᱟᱨᱪ ᱨᱮ, ᱢᱟᱨᱪ ᱨᱮᱜᱮ ᱵᱟᱝ? ᱦᱳᱭ᱾ ᱟᱪᱪᱷᱟ, ᱢᱟ ᱱᱮᱣᱛᱟ ᱛᱚᱨᱟ ᱠᱟᱠᱚ ᱵᱤᱱ᱾ ᱥᱟᱱᱟᱢ ᱦᱚᱲ ᱯᱮᱲᱟ ᱠᱚ ᱡᱚᱛᱚ ᱦᱚᱲ ᱜᱮ ᱦᱤᱡᱩᱜ ᱯᱮ ᱟᱨ ᱟᱞᱮᱭᱟᱜ ᱥᱯᱳᱨᱴ 22-23 ᱦᱩᱭᱩᱜᱼᱟ ᱛᱟᱞᱮ ᱜᱷᱩᱴᱩ, ᱟᱨ ᱡᱚᱛᱚ ᱦᱚᱲ ᱜᱮᱵᱚᱱ ᱧᱮᱞᱟ᱾ ᱡᱚᱛᱚ ᱦᱚᱲ ᱛᱮᱜᱮ ᱵᱚᱱ ᱧᱮᱞᱟ᱾ ᱟᱨ ᱟᱫᱚ ᱥᱯᱳᱨᱴ ᱛᱟᱯᱮ ᱫᱚ ᱚᱠᱟ ᱦᱤᱞᱳᱜ ᱦᱩᱭᱩᱜ ᱠᱟᱱᱟ? 22 ᱛᱟᱹᱨᱤᱠᱷ᱾ 23 ᱛᱟᱹᱨᱤᱠᱷ ᱫᱚ? 23 ᱛᱟᱹᱨᱤᱠᱷ ᱰᱷᱟᱹᱵᱩᱞ ᱦᱩᱭᱩᱜᱼᱟ ᱱᱟᱜ, ᱮᱱᱮᱡ, ᱞᱟᱜᱽᱬᱮ ᱮᱱᱮᱡ ᱦᱩᱭᱩᱜᱼᱟ᱾ ᱞᱟᱜᱽᱬᱮ ᱮᱱᱮᱡ ᱵᱟᱝ? ᱦᱚᱸ᱾ ᱦᱮᱯᱨᱟᱣ ᱜᱮ? ᱦᱳᱭ, ᱦᱳᱭ᱾ ᱦᱮᱯᱨᱟᱣ ᱚᱱᱠᱟ ᱜᱮ ᱮᱱᱮᱡ ᱡᱟᱦᱟᱸ ᱜᱮ᱾ ᱟᱪᱪᱷᱟ, ᱴᱷᱤᱠ ᱜᱮᱭᱟ, ᱛᱚᱵᱮ ᱛᱟᱵᱚᱱ ᱦᱟᱸᱜ ᱱᱚᱜᱼᱚ ᱱᱚᱝᱠᱟ ᱠᱤᱱ ᱞᱟᱹᱭ ᱠᱮᱜᱼᱟ ᱱᱩᱠᱤᱱ ᱯᱮᱲᱟ᱾ ᱛᱚ ᱱᱚᱜᱼᱚ ᱱᱚᱝᱠᱟ ᱡᱚᱢ ᱧᱩ ᱦᱚᱸ ᱯᱩᱨᱟᱹ ᱥᱟᱹᱨᱫᱤ ᱩᱛᱟᱹᱨ ᱜᱚᱫ ᱟᱠᱟᱱᱟ᱾ ᱛᱚ ᱵᱟᱹᱭ ᱵᱟᱹᱭ ᱛᱮ ᱪᱟᱸᱫᱚ ᱵᱚᱸᱜᱟ ᱦᱚᱸᱭ ᱵᱟᱹᱜᱤᱭᱟᱵᱚᱱ ᱠᱟᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚᱧ ᱢᱟ᱾ ᱟᱨ ᱡᱩᱫᱤ ᱱᱚᱣᱟ ᱪᱮᱱᱮᱞ ᱱᱟᱣᱟ ᱜᱮᱯᱮ ᱛᱟᱦᱮᱸ ᱠᱟᱱ ᱠᱷᱟᱱ, ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ᱾ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱤᱧ ᱠᱩᱨᱩᱢᱩᱴᱩᱭᱮᱫᱼᱟ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱫ ᱠᱷᱚᱱ ᱢᱩᱪᱟᱹᱫ ᱨᱮ ᱡᱚᱦᱟᱨ᱾